ᱪᱤᱞᱠᱟᱹ ᱵᱮᱥ ᱵᱮᱥᱛᱮ ᱰᱚᱡᱚᱨ ᱨᱟᱹᱯᱩᱫ ᱠᱮᱫᱟ, ᱠᱟᱯᱟᱨ ᱠᱚ ᱠᱟᱜ ᱟᱝᱜᱩ ᱨᱮᱭᱟᱜ ᱞᱮ, ᱴᱟᱭᱤᱞ ᱠᱚ ᱠᱟᱜ ᱠᱩᱱᱴᱮ ᱠᱚ ᱵᱩᱜᱤ ᱞᱮᱠᱟ ᱠᱟᱜ ᱚᱞᱮ ᱨᱮᱭᱟᱜ ᱞᱮ, ᱟᱞᱮ ᱥᱩᱭ ᱛᱮᱞᱮ ᱟᱝᱜᱩᱭ ᱛᱮᱱ ᱢᱮᱱᱛᱮ ᱞᱮ ᱠᱟᱡᱮ ᱛᱮᱱ ᱠᱟᱜ ᱢᱟᱱᱟ ᱛᱮᱜᱮ ᱦᱚᱲ ᱠᱚ ᱮᱸᱰᱮ ᱠᱚ ᱵᱚᱞᱚ ᱞᱮᱱᱟ, ᱤᱱᱠᱩ ᱩᱫᱩᱨ ᱟᱛᱚᱢ ᱠᱟᱜ ᱠᱟᱛᱮ ᱠᱚ ᱨᱟᱹᱯᱩᱫ ᱠᱮᱫᱟ᱾ ᱦᱟᱨᱠᱮᱛ ᱨᱮ ᱟᱞᱮ ᱢᱮᱱᱟᱜ ᱞᱮᱭᱟ, ᱟᱹᱰᱤ ᱦᱟᱨᱠᱮᱛ᱾ ᱟᱞᱮ ᱫᱚ ᱱᱤᱛᱚᱝ ᱦᱟᱹᱨᱤᱡ ᱪᱮᱫ ᱦᱚᱸ ᱵᱟᱞᱮ ᱧᱟᱢ ᱟᱠᱟᱫᱼᱟ᱾ ᱥᱮᱫᱟᱭ ᱵᱟᱵᱟ ᱠᱚᱠᱚ ᱧᱟᱢ ᱞᱮᱫ ᱛᱟᱦᱮᱸᱫ, ᱟᱞᱮ ᱢᱟ ᱵᱟᱠᱚ ᱮᱢᱟᱫ ᱞᱮᱭᱟ᱾ ᱟᱨ ᱱᱤᱛᱚᱝ ᱦᱟᱹᱨᱤᱡ ᱨᱮᱦᱚᱸ ᱟᱞᱮ ᱨᱤᱱ ᱵᱟᱵᱟ ᱠᱚᱫᱚ ᱵᱟᱠᱚ ᱧᱟᱢ ᱫᱟᱲᱮᱭᱟᱜ ᱠᱟᱱᱟ᱾ ᱢᱟᱱᱮ ᱟᱞᱮᱭᱟᱜ ᱱᱮᱱ ᱤᱭᱟᱹ ᱨᱮ ᱯᱟᱸᱪ ᱪᱷᱚ ᱡᱚᱱ ᱞᱮ ᱛᱟᱦᱮᱱ ᱛᱮ, ᱢᱟᱱᱮ ᱮᱥᱮ ᱠᱚᱥᱴᱚ ᱠᱮ ᱛᱷᱮ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱫᱚᱵᱚ ᱦᱮᱡ ᱥᱮᱴᱮᱨ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱡᱟᱦᱟᱸ ᱫᱚ ᱠᱚᱨᱚᱧᱡᱤᱭᱟᱹ ᱵᱚᱱᱚᱛ ᱨᱮ ᱢᱮᱱᱟᱜ ᱟᱠᱟᱫ ᱦᱟᱹᱛᱤᱵᱟᱨᱤ ᱰᱮᱢ᱾ ᱟᱨ ᱱᱚᱣᱟ ᱰᱮᱢ ᱫᱚ ᱵᱮᱱᱟᱣ ᱪᱟᱹᱞᱩᱜ ᱠᱟᱱᱟ, ᱡᱟᱦᱟᱸ ᱛᱟᱭᱚᱢ ᱥᱮᱫ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱰᱮᱢ ᱤᱫᱤ ᱠᱟᱛᱮᱫ ᱱᱚᱰᱮ ᱢᱚᱬᱮ ᱜᱚᱴᱟᱝ ᱜᱟᱱ ᱴᱚᱞᱟ ᱨᱤᱱ ᱦᱚᱲ ᱠᱚ ᱵᱤᱥᱛᱷᱟᱯᱤᱛᱚᱜ ᱠᱟᱱᱟ᱾ ᱟᱨ ᱱᱚᱣᱟ ᱰᱮᱢ ᱫᱚ ᱡᱟᱦᱟᱸ ᱥᱤᱢᱲᱤᱯᱟᱲ ᱮᱨᱤᱭᱟ ᱵᱷᱤᱛᱤᱨ ᱨᱮ ᱦᱤᱡᱩᱜ ᱠᱟᱱᱟ᱾ ᱟᱨ ᱱᱚᱣᱟ ᱡᱟᱦᱟᱸ ᱠᱚ ᱵᱤᱥᱛᱷᱟᱯᱤᱛᱚᱜ ᱠᱟᱱᱟ, ᱱᱚᱣᱟ ᱛᱤᱱᱟᱹᱜ ᱫᱤᱱ ᱢᱟᱲᱟᱝ ᱨᱮ ᱵᱟᱰᱟᱭ ᱞᱮᱱᱟ ᱫᱚ, ᱱᱚᱰᱮ ᱡᱟᱦᱟᱸ ᱠᱚ ᱵᱤᱥᱛᱷᱟᱯᱤᱛ ᱟᱠᱟᱱᱟ, ᱩᱱᱠᱩ ᱡᱚᱵᱚᱨᱡᱚᱥ ᱟᱠᱚᱣᱟᱜ ᱚᱲᱟᱜ ᱠᱚᱠᱚ ᱢᱮᱥᱤᱱ ᱛᱮᱠᱚ ᱨᱟᱹᱯᱩᱫ ᱞᱮᱜᱼᱟ, ᱟᱨ ᱵᱟᱝᱢᱟ ᱰᱚᱡᱚᱨ ᱨᱟᱹᱯᱩᱫ ᱞᱮᱜᱼᱟ ᱠᱚ᱾ ᱱᱚᱝᱠᱟ ᱦᱚᱸ ᱵᱟᱲᱟᱭ ᱧᱟᱢ ᱟᱠᱟᱱᱟ ᱫᱚ ᱟᱠᱚ ᱡᱟᱦᱟᱸ ᱯᱩᱱᱚᱨ ᱛᱷᱚᱭᱛᱷᱟᱱ ᱨᱮᱱᱟᱜ ᱟᱭᱤᱱ ᱚᱱᱩᱡᱟᱭᱤ ᱡᱟᱦᱟᱸ ᱠᱚ ᱧᱟᱢᱟ ᱨᱟᱥᱤ, ᱚᱱᱟ ᱦᱚᱸ ᱵᱟᱝ ᱠᱚ ᱧᱟᱢ ᱟᱠᱟᱫᱼᱟ᱾ ᱛᱚ ᱚᱱᱟ ᱤᱫᱤ ᱠᱟᱛᱮᱫ ᱜᱮ ᱚᱱᱟ ᱴᱚᱞᱟ ᱨᱤᱱ ᱦᱚᱲ ᱵᱟ ᱚᱱᱟ ᱢᱚᱬᱮ ᱜᱚᱴᱟᱝ ᱴᱚᱞᱟ ᱨᱤᱱ ᱦᱚᱲ ᱥᱟᱞᱟᱜ ᱵᱚ ᱜᱟᱯᱟᱞ ᱢᱟᱨᱟᱣᱟ, ᱪᱮᱫ ᱛᱟᱦᱮᱸ ᱠᱟᱱᱟ ᱜᱷᱚᱴᱚᱱᱟ ᱟᱨ ᱱᱤᱛᱚᱜ ᱚᱠᱟ ᱚᱵᱚᱥᱛᱟ ᱨᱮ ᱢᱮᱱᱟᱜ ᱠᱚᱣᱟ, ᱚᱠᱟ ᱞᱮᱠᱟᱱ ᱡᱟᱭᱜᱟ ᱨᱮ ᱢᱮᱱᱟᱜ ᱟᱠᱟᱫ ᱠᱚᱣᱟ, ᱠᱚᱞᱚᱱᱤ ᱠᱚ ᱮᱢᱟ ᱟᱠᱟᱫ ᱠᱚᱣᱟ ᱪᱮ ᱵᱟᱠᱚ ᱮᱢᱟ ᱟᱠᱟᱫ ᱠᱚᱣᱟ, ᱪᱮ ᱪᱮᱫ ᱠᱚᱠᱚ ᱮᱢᱟ ᱟᱠᱟᱫ ᱠᱚᱣᱟ, ᱵᱟᱠᱚ ᱮᱢᱟ ᱟᱠᱟᱫ ᱠᱚᱣᱟ, ᱡᱮᱛᱮ ᱵᱚ ᱟᱠᱚ ᱥᱟᱞᱟᱜ ᱵᱚ ᱜᱟᱯᱟᱞ ᱢᱟᱨᱟᱣᱟ᱾ ᱛᱚ ᱫᱮᱞᱟ ᱵᱚᱱ ᱮᱱᱠᱷᱟᱱ ᱱᱚᱣᱟ ᱯᱩᱨᱟᱹ ᱨᱤᱯᱳᱨᱴ ᱵᱚᱱ ᱧᱮᱞᱟ᱾ 1992 ᱢᱚᱥᱤᱦᱟ ᱨᱮ ᱱᱚᱣᱟ ᱰᱮᱢ ᱫᱚᱠᱚ ᱥᱚᱨᱵᱷᱮ ᱞᱮᱜᱼᱟ ᱟᱨ ᱚᱱᱟ ᱛᱟᱭᱚᱢ ᱜᱮ ᱜᱨᱟᱢ ᱥᱚᱵᱷᱟ, ᱯᱚᱞᱤ ᱥᱚᱵᱷᱟ ᱠᱚᱦᱚᱸ ᱦᱩᱭ ᱥᱟᱹᱛ ᱞᱮᱱᱟ᱾ ᱰᱮᱢ ᱠᱟᱹᱢᱤ ᱫᱚᱠᱚ ᱮᱛᱚᱦᱚᱵ ᱠᱮᱜᱼᱟ 3-4 ᱥᱮᱨᱢᱟ ᱢᱟᱲᱟᱝ ᱨᱮ ᱟᱨ ᱵᱤᱥᱛᱷᱟᱯᱤᱛ ᱫᱚ ᱢᱤᱫ ᱵᱚᱸᱜᱟ ᱢᱟᱲᱟᱝ ᱨᱮᱠᱚ ᱵᱤᱥᱛᱷᱟᱯᱤᱛ ᱠᱮᱫ ᱠᱚᱣᱟ᱾ ᱚᱱᱟ ᱰᱮᱢ ᱵᱷᱤᱛᱤᱨ ᱨᱮᱫᱚ ᱮᱭᱟᱭ ᱜᱚᱴᱮᱡ ᱜᱟᱱ ᱴᱚᱞᱟ ᱛᱟᱦᱮᱸ ᱠᱟᱱᱟ, ᱡᱟᱦᱟᱸ ᱫᱚ ᱵᱚᱨᱟᱠᱷᱚᱢᱚᱱ ᱟᱨ ᱵᱤᱡᱮᱰᱤ ᱟᱨ ᱫᱮᱵᱤᱜᱚᱲ, ᱯᱩᱨᱱᱟᱯᱟᱹᱲᱤ, ᱠᱚᱫᱲᱤᱵᱟᱰᱤ ᱟᱨ ᱴᱷᱟᱠᱩᱨ ᱢᱚᱦᱟᱯᱟᱴᱱᱟ᱾ ᱱᱚᱣᱟ ᱴᱚᱞᱟ ᱠᱚᱨᱮ ᱫᱚ ᱥᱟᱱᱛᱟᱲ, ᱢᱩᱸᱰᱟᱹ, ᱱᱟᱭᱮᱠ, ᱟᱹᱫᱤᱵᱟᱹᱥᱤ ᱦᱚᱲ ᱥᱟᱭ ᱥᱟᱭ ᱚᱲᱟᱜ ᱛᱟᱦᱮᱸ ᱠᱟᱱᱟ᱾ ᱚᱱᱟ ᱴᱚᱞᱟ ᱠᱚᱫᱚ ᱰᱤᱥᱮᱢᱵᱚᱨ ᱵᱚᱸᱜᱟ ᱨᱮ ᱡᱮᱥᱤᱯᱤ ᱛᱮ ᱡᱚᱵᱚᱨᱡᱚᱥᱛᱤ ᱠᱚ ᱨᱟᱹᱯᱩᱫ ᱠᱮᱫᱟ ᱟᱨ ᱯᱩᱱᱚᱨ ᱛᱷᱚᱭᱛᱷᱟᱱ ᱫᱚ ᱵᱟᱝ ᱠᱚ ᱛᱷᱚᱭᱛᱷᱟᱱ ᱞᱮᱫ ᱠᱚᱣᱟ᱾ ᱢᱮᱛᱟᱫ ᱠᱚᱣᱟ ᱠᱚ ᱯᱮ ᱢᱟᱦᱟ ᱥᱚᱢᱚᱭ ᱢᱮᱱᱟᱜᱼᱟ, ᱚᱲᱟᱜ ᱨᱟᱹᱯᱩᱫ ᱠᱟᱛᱮᱫ ᱪᱟᱞᱟᱣ ᱡᱚᱝᱟᱜ ᱯᱮ ᱢᱮᱱᱛᱮ, ᱟᱨ ᱵᱟᱝᱠᱷᱟᱱ ᱫᱚ ᱡᱮᱥᱤᱯᱤ ᱞᱮ ᱞᱟᱜᱟᱣᱟ᱾ ᱟᱨ ᱡᱮᱥᱤᱯᱤ ᱛᱮ ᱡᱚᱵᱚᱨᱡᱚᱥᱛᱤ ᱠᱚ ᱨᱟᱹᱯᱩᱫ ᱢᱟᱱᱮ ᱠᱮᱫᱟ᱾ 3 ᱫᱤᱱ ᱥᱚᱢᱚᱭ ᱮᱢᱟᱫ ᱞᱮᱭᱟ, ᱚᱲᱟᱜ ᱨᱟᱹᱯᱩᱫ ᱯᱮ ᱢᱮᱱᱛᱮ᱾ 3 ᱫᱤᱱ ᱵᱷᱤᱛᱤᱨ ᱨᱮ ᱠᱟᱞᱮ ᱨᱟᱹᱯᱩᱫ ᱫᱟᱲᱮᱭᱟᱜᱼᱟ, ᱚᱱᱟᱛᱮ ᱠᱷᱟᱱ ᱫᱚ ᱢᱮᱥᱤᱱ ᱦᱤᱡᱩᱜ ᱠᱟᱛᱮ ᱰᱚᱡᱚᱨ ᱨᱟᱹᱯᱩᱫ ᱞᱮᱭᱟ᱾ ᱟᱫᱚ ᱤᱱᱟᱹ ᱤᱱᱠᱟ᱾ ᱯᱚᱭᱥᱟ ᱠᱚᱫᱚ ᱢᱤᱞᱟᱹᱣ ᱠᱟᱜ ᱯᱮ? ᱯᱚᱭᱥᱟ ᱠᱚ ᱚᱱᱟ ᱠᱟᱡᱮ ᱪᱮᱫ ᱞᱮᱠᱟ ᱠᱤᱪᱷᱤ ᱠᱚ ᱱᱟᱢ ᱞᱮᱫᱟ, ᱟᱫᱚ ᱠᱤᱪᱷᱤ ᱠᱟᱠᱚ ᱱᱟᱢ ᱨᱮᱸᱜᱟ ᱟᱠᱟᱫᱟ᱾ ᱢᱟᱱᱮ ᱫᱷᱚᱨᱚ ᱡᱚ ᱟᱞᱮ ᱯᱚᱭᱥᱟ ᱚᱠᱚᱱ ᱠᱚ ᱠᱟᱞᱮ ᱱᱟᱢ ᱟᱠᱟᱫᱟ, ᱤᱱᱠᱩ ᱫᱚ ᱱᱮᱱ ᱡᱟᱯᱟᱜ ᱨᱮᱜᱮ ᱢᱮᱱᱟᱜ ᱞᱮᱜᱮᱭᱟ᱾ ᱚᱠᱚᱱ ᱠᱚ ᱢᱟᱱᱮ ᱥᱚᱢᱯᱩᱨᱱᱚ ᱢᱟᱱᱮ ᱚᱲᱟᱜ ᱫᱩᱣᱟᱹᱨ ᱨᱟᱹᱯᱩᱫ ᱟᱠᱟᱱᱟ, ᱛᱚ ᱠᱟᱞᱮ ᱱᱟᱢ ᱟᱠᱟᱱ ᱦᱤᱥᱟᱹᱵ ᱛᱮ ᱱᱤᱛᱟᱜ ᱨᱮᱜᱮ ᱢᱮᱱᱟᱜ ᱞᱮᱭᱟ᱾ ᱥᱟᱭ ᱥᱟᱭ ᱟᱹᱫᱤᱵᱟᱹᱥᱤ ᱦᱚᱲ ᱠᱚᱠᱚ ᱪᱷᱤᱱ ᱪᱷᱚᱛᱚᱨ ᱪᱟᱵᱟᱭᱮᱱᱟ᱾ ᱡᱟᱦᱟᱸᱭ ᱜᱮ ᱡᱟᱦᱟᱸ ᱥᱮᱫ ᱠᱚ ᱪᱟᱞᱟᱣᱮᱱᱟ, ᱟᱠᱚ ᱵᱚᱭᱦᱟ ᱵᱚᱭᱦᱟ ᱨᱮᱦᱚᱸ ᱵᱟᱠᱚ ᱧᱟᱯᱟᱢ ᱫᱟᱲᱮ ᱜᱚᱫᱟᱜ ᱠᱟᱱᱟ᱾ ᱛᱤᱱᱟᱹᱜ ᱜᱟᱱ ᱦᱚᱲ ᱠᱚᱫᱚ 5 ᱰᱤᱥᱢᱤᱞ ᱡᱟᱭᱜᱟ ᱠᱚ ᱤᱫᱤ ᱠᱮᱜᱼᱟ᱾ ᱚᱱᱟ ᱡᱟᱭᱜᱟ ᱵᱟᱵᱚᱫ ᱛᱮᱦᱚᱸ 45,000 ᱮ ᱠᱟᱴᱟᱣ ᱠᱮᱜᱼᱟ᱾ ᱟᱨ ᱛᱤᱱᱟᱹᱜ ᱜᱟᱱ ᱦᱚᱲ ᱫᱚ ᱡᱟᱦᱟᱸᱭ ᱜᱮ ᱡᱟᱦᱟᱸ ᱥᱮᱫ ᱥᱮᱱ ᱠᱟᱛᱮᱫ ᱡᱷᱩᱯᱲᱤ ᱢᱩᱯᱲᱤ ᱠᱟᱛᱮᱫ ᱠᱚ ᱛᱟᱦᱮᱸᱭᱮᱱᱟ᱾ ᱟᱨ ᱥᱚᱨᱠᱟᱨᱮ ᱢᱮᱛᱟᱫ ᱠᱚᱣᱟ, ᱯᱮ ᱵᱚᱸᱜᱟ ᱡᱚᱢᱤᱧ ᱮᱢᱟ ᱯᱮᱭᱟ ᱢᱮᱱᱛᱮ, ᱢᱮᱱᱠᱷᱟᱱ ᱛᱤᱱᱟᱹᱜ ᱜᱟᱱ ᱦᱚᱲ ᱫᱚ ᱡᱚᱢ ᱦᱚᱸ ᱵᱟᱝ ᱮ ᱮᱢᱟ ᱠᱚ ᱠᱟᱱᱟ᱾ ᱱᱚᱝᱠᱟ ᱦᱚᱸᱠᱚ ᱛᱟᱦᱮᱱ ᱠᱟᱱᱟ ᱫᱚ ᱦᱩᱰᱤᱧ ᱦᱩᱰᱤᱧ ᱡᱷᱩᱯᱲᱤ ᱨᱮ ᱢᱚᱬᱮ ᱛᱩᱨᱩᱭ ᱦᱚᱲ ᱡᱮᱛᱮ ᱠᱚ ᱛᱟᱦᱮᱱ ᱠᱟᱱᱟ᱾ ᱥᱤᱢᱤᱱ ᱫᱤᱱ ᱠᱚ ᱮᱢᱟᱞᱮ ᱛᱟᱦᱮᱸ ᱠᱟᱱᱟ, ᱪᱟᱱᱟᱢ ᱫᱚ ᱠᱟᱴᱟᱣ ᱮᱱᱟ, ᱱᱳᱴᱤᱥ ᱠᱟᱠᱚ, ᱱᱳᱴᱤᱥ ᱨᱮ ᱵᱟᱹᱱᱩᱜ ᱟᱯᱮᱭᱟᱜ ᱫᱚ, ᱠᱟᱠᱚ ᱡᱚᱢᱮ ᱛᱟᱦᱮᱱᱟ ᱢᱮᱱᱛᱮ ᱚᱞ ᱟᱠᱟᱱᱟ᱾ ᱧᱩᱛᱩᱢ ᱫᱚ ᱢᱮᱱᱟᱜᱼᱟ ᱞᱤᱥᱴ ᱨᱮ, ᱠᱟᱠᱚ ᱡᱚᱢᱮ ᱛᱟᱦᱮᱱᱟ ᱢᱮᱱᱛᱮ ᱚᱞ ᱟᱠᱟᱱᱟ᱾ ᱟᱯᱮ ᱫᱚᱯᱮ ᱠᱟᱡᱮ ᱜᱤᱴᱟ ᱠᱟᱞᱮ ᱡᱚᱢᱟ ᱢᱮᱱᱛᱮ ᱢᱟᱱᱰᱤ ᱤᱱᱠᱟ ᱚᱞ ᱟᱠᱟᱱᱟ᱾ ᱚᱱᱟ ᱮᱭᱟᱭ ᱜᱚᱴᱟᱝ ᱴᱚᱞᱟ ᱨᱤᱱ ᱦᱚᱲ ᱚᱠᱚᱭ ᱚᱠᱟ ᱥᱮᱫ ᱠᱚ ᱥᱮᱱ ᱮᱱᱟ, ᱟᱹᱞᱤᱧ ᱦᱚᱸ ᱯᱟᱱᱛᱮ ᱯᱟᱱᱛᱮ ᱛᱮ ᱵᱟᱝᱞᱤᱧ ᱧᱟᱢ ᱫᱟᱲᱮᱭᱟᱫ ᱠᱚ ᱛᱟᱦᱮᱸ ᱫᱚ᱾ ᱟᱨ ᱡᱟᱦᱟᱸ ᱛᱤᱱᱟᱹᱜ ᱞᱤᱧ ᱧᱟᱢ ᱞᱮᱫ ᱠᱚᱣᱟ, ᱩᱱᱠᱩ ᱯᱨᱚᱛᱮᱠ ᱢᱤᱢᱤᱫᱴᱟᱝ ᱯᱚᱨᱤᱵᱟᱨ ᱨᱮᱱᱟᱝ ᱢᱤᱢᱤᱫᱴᱟᱝ ᱥᱴᱳᱨᱤ ᱵᱮᱱᱟᱣ ᱞᱮᱠᱷᱟᱱ ᱦᱩᱭᱩᱜᱼᱟ᱾ ᱛᱟᱨᱟ ᱠᱚᱫᱚ ᱟᱫᱷᱟ ᱯᱩᱭᱥᱟᱹ ᱠᱚ ᱧᱟᱢ ᱟᱠᱟᱫᱼᱟ, ᱛᱟᱨᱟ ᱫᱚ ᱵᱤᱞᱠᱩᱞ ᱜᱮ ᱯᱩᱭᱥᱟᱹ ᱵᱟᱝ ᱠᱚ ᱧᱟᱢ ᱟᱠᱟᱫᱼᱟ᱾ ᱟᱨ ᱛᱟᱨᱟ ᱫᱚ ᱛᱤᱱᱟᱹᱜ ᱜᱟᱱ ᱚᱲᱟᱜ ᱠᱚᱦᱚᱸ ᱠᱚ ᱵᱮᱱᱟᱣ ᱟᱠᱟᱫ ᱠᱚᱣᱟ᱾ ᱟᱨ ᱛᱟᱨᱟ ᱫᱚ ᱡᱟᱭᱜᱟ ᱠᱚᱦᱚᱸ ᱠᱚ ᱧᱟᱢ ᱟᱠᱟᱫᱼᱟ, ᱟᱨ ᱛᱟᱨᱟ ᱫᱚ ᱡᱟᱭᱜᱟ ᱦᱚᱸ ᱵᱟᱝ ᱠᱚ ᱧᱟᱢ ᱟᱠᱟᱫᱼᱟ᱾ ᱟᱨ ᱛᱟᱨᱟ ᱠᱚᱫᱚ ᱡᱟᱦᱟᱸ 5 ᱰᱤᱥᱢᱤᱞ ᱡᱟᱭᱜᱟᱭ ᱮᱢᱟ ᱟᱠᱟᱫ ᱠᱚᱣᱟ, ᱚᱱᱟ ᱡᱟᱭᱜᱟ ᱨᱮᱠᱚ ᱛᱟᱦᱮᱸ ᱟᱠᱟᱱᱟ᱾ ᱢᱮᱱᱠᱷᱟᱱ ᱚᱱᱟ ᱥᱩᱨ ᱴᱚᱞᱟ ᱨᱤᱱ ᱦᱚᱲ ᱠᱚᱦᱚᱸ ᱠᱚ ᱢᱮᱛᱟ ᱠᱚ ᱠᱟᱱᱟ, ᱱᱚᱛᱮ ᱫᱚ ᱴᱟᱺᱰᱤ ᱡᱚᱝ ᱦᱚᱸ ᱟᱞᱚᱯᱮ ᱦᱤᱡᱩᱜᱼᱟ ᱢᱮᱱᱛᱮ᱾ ᱛᱤᱱᱟᱹᱜ ᱜᱟᱱ ᱚᱲᱟᱜ ᱨᱤᱱ ᱦᱚᱲ ᱫᱚ ᱟᱠᱚ ᱯᱮᱲᱟ ᱯᱩᱨᱵᱩ ᱚᱲᱟᱜ ᱠᱚᱠᱚ ᱥᱮᱱ ᱡᱚᱝ ᱮᱱᱟ᱾ ᱚᱱᱟ ᱵᱩᱨᱩ ᱥᱩᱨ ᱠᱚᱨᱮ ᱡᱟᱦᱟᱸᱭ ᱠᱚ ᱚᱲᱟᱜ ᱡᱚᱝ ᱟᱱᱟ, ᱩᱱᱠᱩ ᱞᱟᱹᱜᱤᱫ ᱫᱚ ᱪᱮᱫ ᱦᱚᱸ ᱯᱷᱮᱥᱤᱞᱤᱴᱤ ᱜᱮ ᱵᱟᱹᱱᱩᱜ ᱟᱠᱟᱫᱟ᱾ ᱱᱚᱝᱠᱟ ᱪᱤ ᱧᱩ ᱫᱟᱜ ᱦᱚᱸ ᱵᱟᱹᱱᱩᱜ ᱟᱠᱟᱫᱟ ᱟᱨ ᱰᱟᱦᱟᱨ ᱠᱚᱦᱚᱸ ᱵᱟᱹᱱᱩᱜ ᱟᱠᱟᱫᱟ᱾ ᱪᱤ ᱟᱠᱚᱨᱮᱱ ᱰᱟᱹᱝᱨᱤ ᱢᱮᱨᱚᱢ ᱠᱚᱦᱚᱸ ᱚᱠᱟ ᱨᱮᱠᱚ ᱫᱚᱦᱚ ᱠᱚᱣᱟ, ᱟᱹᱰᱤ ᱵᱷᱟᱵᱽᱱᱟ ᱨᱮ ᱢᱮᱱᱟᱜ ᱟᱠᱟᱫ ᱠᱚᱣᱟ᱾ ᱧᱩᱛᱩᱢ ᱫᱚ ᱟᱹᱞᱤᱧᱟᱜ ᱫᱚ ᱵᱟᱝᱜᱤ ᱴᱩᱰᱩ᱾ ᱟᱨ ᱟᱹᱛᱩ ᱫᱚ ᱥᱟᱱᱛᱟᱲ ᱛᱮᱫᱚ ᱵᱚ ᱢᱮᱱᱟ ᱵᱤᱡᱟᱹᱰᱤ ᱟᱨ ᱩᱲᱤᱭᱟᱹ ᱛᱮᱫᱚ ᱵᱚᱲ ᱨᱟᱢᱪᱚᱸᱫᱽᱨᱚᱯᱩᱨ᱾ ᱛᱚ ᱱᱩᱱᱟᱹᱜ ᱦᱟᱨᱠᱮᱛ ᱨᱮ ᱟᱞᱮ ᱢᱮᱱᱟᱜ ᱞᱮᱭᱟ, ᱟᱹᱰᱤ ᱦᱟᱨᱠᱮᱛ᱾ ᱟᱞᱮ ᱫᱚ ᱱᱤᱛᱚᱝ ᱦᱟᱹᱨᱤᱡ ᱪᱮᱫ ᱦᱚᱸ ᱵᱟᱞᱮ ᱧᱟᱢ ᱟᱠᱟᱫᱼᱟ᱾ ᱥᱮᱫᱟᱭ ᱵᱟᱵᱟ ᱠᱚᱠᱚ ᱧᱟᱢ ᱞᱮᱫ ᱛᱟᱦᱮᱸᱫ, ᱟᱞᱮ ᱢᱟ ᱵᱟᱠᱚ ᱮᱢᱟᱜ ᱞᱮᱭᱟ᱾ ᱟᱨ ᱱᱤᱛᱚᱝ ᱦᱟᱹᱨᱤᱡ ᱨᱮᱦᱚᱸ ᱟᱞᱮ ᱨᱤᱱ ᱵᱟᱵᱟ ᱠᱚᱫᱚ ᱵᱟᱠᱚ ᱧᱟᱢ ᱫᱟᱲᱮᱭᱟᱜ ᱠᱟᱱᱟ᱾ ᱟᱨ ᱟᱞᱮ ᱨᱤᱱ ᱦᱚᱲ ᱠᱚᱦᱚᱸ ᱵᱟᱠᱚ ᱧᱟᱢ ᱟᱠᱟᱫᱼᱟ᱾ ᱟᱨ 18 ᱵᱚᱨᱥᱚ ᱠᱷᱚᱱᱟᱜ ᱠᱚ ᱯᱟᱨᱚᱢᱮᱱ ᱨᱮᱦᱚᱸ ᱱᱤᱛᱚᱝ ᱦᱟᱹᱨᱤᱡ ᱵᱟᱠᱚ ᱧᱟᱢ ᱟᱠᱟᱫᱼᱟ᱾ ᱰᱤᱯᱤ ᱦᱚᱸ ᱵᱟᱠᱚ ᱰᱤᱯᱤᱜ ᱠᱟᱱᱟ, ᱪᱮ ᱧᱟᱢ ᱦᱚᱸ ᱵᱟᱠᱚ ᱧᱟᱢᱮᱜᱼᱟ᱾ ᱟᱨ ᱱᱩᱱᱟᱹᱜ ᱦᱟᱨᱠᱮᱛ ᱨᱮ ᱢᱮᱱᱟᱜ ᱞᱮᱭᱟ, ᱟᱞᱮ ᱫᱚ ᱠᱩᱧ ᱴᱮᱠᱚᱡ ᱦᱚᱸ ᱵᱟᱹᱱᱩᱜ ᱟᱱᱟᱝ, ᱨᱟᱥᱛᱟ ᱜᱷᱟᱴ ᱦᱚᱸ ᱪᱮᱫ ᱦᱚᱸ ᱵᱟᱹᱪᱩᱜ ᱟᱱᱟ ᱛᱟᱞᱮ᱾ ᱵᱚᱰᱮ ᱫᱟᱜ, ᱞᱚᱥᱚᱫ ᱫᱟᱜ, ᱠᱩᱧ ᱫᱟᱜ ᱦᱚᱸ ᱵᱟᱹᱱᱩᱜ ᱟᱱᱟᱝ, ᱟᱞᱮ ᱫᱚ ᱟᱲᱮ ᱫᱟᱜ ᱞᱮ ᱡᱚᱢᱮᱜᱼᱟ᱾ ᱟᱲᱮ ᱞᱟᱛᱟᱨ ᱨᱮ ᱡᱟᱦᱟᱸ ᱥᱮᱛᱮᱧᱚᱜ ᱠᱟᱱᱟ, ᱞᱚᱥᱚᱫ ᱫᱟᱜ᱾ ᱱᱩᱱᱟᱹᱜ ᱦᱟᱨᱠᱮᱛ ᱨᱮ ᱢᱮᱱᱟᱜ ᱞᱮᱭᱟ, ᱜᱚᱵᱷᱢᱮᱱᱴ ᱟᱞᱮ ᱫᱚ ᱵᱟᱭ ᱠᱚᱭᱚᱜ ᱟᱞᱮ ᱠᱟᱱᱟ᱾ ᱚᱲᱟᱜ ᱦᱚᱸ ᱛᱟᱞᱮ ᱰᱚᱡᱚᱨ ᱨᱟᱹᱯᱩᱫ ᱠᱮᱜᱼᱟᱭ, ᱦᱩᱲᱩ ᱪᱟᱣᱞᱮ ᱦᱩᱲᱩ ᱠᱚᱭ ᱦᱤᱨᱤᱡ ᱯᱟᱹᱥᱤᱨ ᱠᱮᱜᱼᱟ᱾ ᱵᱟᱝᱟ᱾ ᱱᱩᱱᱟᱹᱜ ᱱᱚᱝᱠᱟ ᱫᱩᱠ ᱨᱮ ᱢᱮᱱᱟᱜ ᱟᱠᱟᱫ ᱠᱚᱣᱟ, ᱢᱮᱱᱠᱷᱟᱱ ᱟᱞᱮ ᱞᱮ ᱥᱮᱴᱮᱨᱮᱱ ᱠᱷᱟᱱ ᱟᱠᱚᱣᱟᱜ ᱢᱮᱫ ᱫᱟᱜ ᱡᱚᱨᱚ ᱩᱛᱟᱹᱨ ᱞᱮᱱᱟ᱾ ᱮᱱᱠᱟ ᱠᱤᱪᱷᱤ ᱫᱚ ᱚᱠᱚᱱ ᱮᱢᱛᱮ ᱚᱣᱟ ᱠᱚ ᱨᱟᱹᱯᱩᱫᱮ ᱛᱟᱭ ᱠᱟᱱᱟ, ᱛᱤᱨᱯᱟᱞ ᱠᱤᱪᱷᱤ ᱮᱢᱮ ᱛᱟᱭ ᱠᱟᱱᱟ, ᱚᱠᱚᱱ ᱦᱚᱸᱠᱚ ᱠᱤᱪᱷᱤ ᱱᱟᱢᱟᱱ ᱮᱢᱟᱱ ᱦᱚᱸ ᱠᱚᱫᱚ ᱮᱢᱟᱫ ᱠᱚᱣᱟ, ᱠᱟ ᱮᱢᱟᱱ ᱦᱚᱸ ᱠᱚᱫᱚ ᱠᱟ ᱮᱢ ᱟᱠᱟᱫ ᱠᱚᱣᱟ᱾ ᱛᱚ ᱚᱠᱚᱱ ᱦᱚᱸᱠᱚ ᱠᱟᱠᱚ ᱢᱟᱠᱷᱲᱟ, ᱩᱱᱠᱩ ᱫᱚ ᱡᱚᱠᱷᱚᱡ ᱦᱚᱥᱯᱤᱴᱟᱞ ᱨᱮᱜᱮ ᱢᱮᱱᱟᱜ ᱠᱚᱣᱟ᱾ ᱟᱪᱪᱷᱟ, ᱟᱯᱮ ᱫᱚ ᱱᱮᱱ ᱚᱲᱟᱜ ᱨᱮᱫᱚ ᱪᱤᱢᱤᱱ ᱦᱚᱲ ᱯᱮ ᱛᱟᱦᱮᱱ ᱠᱟᱱᱟ, ᱪᱤᱢᱤᱱ ᱯᱷᱮᱢᱤᱞᱤ? ᱪᱤᱢᱤᱱ, ᱢᱟᱱᱮ ᱟᱹᱵᱤᱱ ᱮᱱᱛᱮ ᱟᱹᱵᱤᱱ ᱨᱤᱱᱤᱡ ᱮᱱᱫᱚ ᱪᱤᱢᱤᱱ ᱦᱚᱱ ᱠᱚ ᱪᱤᱢᱤᱱ ᱯᱮ ᱛᱟᱦᱮᱱ ᱛᱟᱦᱮᱱᱟ? ᱟᱹᱞᱤᱧ ᱱᱤᱛᱟᱜ ᱨᱮ ᱞᱮ ᱛᱟᱦᱮᱱ ᱛᱟᱦᱮᱱᱟ, ᱟᱞᱮᱭᱟᱜ ᱱᱮᱱ ᱤᱭᱟᱹ ᱨᱮ ᱯᱟᱸᱪ ᱪᱷᱚ ᱡᱚᱱ ᱞᱮ ᱛᱟᱦᱮᱱ ᱛᱟᱦᱮᱱᱟ, ᱢᱟᱱᱮ ᱮᱥᱮ ᱠᱚᱥᱴᱚ ᱠᱮᱛᱮ᱾ ᱟᱞᱚᱵᱚᱱ ᱩᱭᱦᱟᱹᱨ ᱢᱟ ᱫᱚ ᱱᱩᱠᱩ ᱦᱚᱲ ᱫᱚ ᱩᱱᱟᱹᱜ ᱥᱚᱦᱚᱡᱽ ᱛᱮᱜᱮ ᱱᱚᱣᱟ ᱡᱟᱭᱜᱟ ᱫᱚᱠᱚ ᱟᱲᱟᱜ ᱠᱮᱜᱼᱟ ᱢᱮᱱᱛᱮ᱾ ᱢᱮᱱᱠᱷᱟᱱ ᱱᱚᱣᱟ ᱰᱮᱢ ᱵᱤᱨᱳᱫᱷ ᱛᱮ 15 ᱫᱤᱱ ᱜᱟᱱ ᱫᱷᱟᱨᱚᱱᱟ ᱨᱮᱦᱚᱸ ᱠᱚ ᱫᱩᱲᱩᱵ ᱞᱮᱱ ᱜᱮᱭᱟ ᱟᱨ ᱡᱳᱨᱫᱟᱨ ᱟᱱᱫᱳᱞᱚᱱ ᱦᱚᱸ ᱪᱟᱹᱞᱩ ᱞᱮᱱ ᱜᱮᱭᱟ᱾ ᱯᱩᱞᱤᱥ ᱦᱚᱸ ᱟᱠᱚᱭ ᱡᱳᱨ ᱡᱚᱵᱚᱨᱡᱚᱥᱛᱤ ᱟᱠᱚ ᱪᱮᱛᱟᱱ ᱨᱮ ᱚᱛᱛᱟᱪᱟᱨ ᱞᱮᱫ ᱜᱮᱭᱟ ᱟᱨ 30-40 ᱡᱚᱱ ᱜᱟᱱ ᱦᱚᱸ ᱡᱮᱞ ᱨᱮᱭ ᱥᱟᱢᱵᱟᱣ ᱞᱮᱫ ᱠᱚᱣᱟ, ᱢᱮᱱᱠᱷᱟᱱ ᱯᱷᱟᱭᱫᱟ ᱫᱚ ᱪᱮᱫ ᱦᱚᱸ ᱵᱟᱭ ᱦᱩᱭ ᱞᱮᱱᱟ᱾ ᱛᱤᱱᱟᱹᱜ ᱜᱟᱱ ᱱᱟᱭᱮᱠ ᱟᱹᱫᱤᱵᱟᱹᱥᱤ ᱦᱚᱲ ᱫᱚᱠᱚ ᱢᱮᱱ ᱞᱮᱜᱼᱟ, ᱡᱟᱦᱟᱸᱭ ᱠᱚ ᱟᱞᱮᱨᱤᱱ ᱱᱮᱛᱟᱲᱤᱭᱟᱹ ᱦᱚᱲ ᱠᱚ ᱛᱟᱦᱮᱸ ᱠᱟᱱᱟ, ᱩᱱᱠᱩ ᱜᱮ ᱢᱟᱲᱟᱝ ᱠᱚ ᱟᱛᱚᱢᱮᱱᱟ᱾ ᱚᱱᱟ ᱛᱟᱭᱚᱢ ᱟᱞᱮᱭᱟᱜ ᱵᱩᱫᱷᱤ ᱫᱤᱥᱟᱹ ᱜᱮ ᱟᱫ ᱩᱛᱟᱹᱨ ᱮᱱᱟ᱾ ᱚᱱᱟ ᱛᱟᱭᱚᱢ ᱟᱞᱮ ᱦᱚᱸ ᱟᱛᱚᱢᱚᱜ ᱞᱟᱹᱜᱤᱫ ᱞᱮ ᱵᱟᱫᱽᱫᱷᱚᱭᱮᱱᱟ᱾ ᱚᱱᱟ ᱤᱫᱤ ᱠᱟᱛᱮᱫ ᱟᱞᱮ ᱞᱮ ᱟᱛᱚᱢᱮᱱᱟ ᱢᱮᱱᱛᱮ᱾ ᱡᱩᱫᱤ ᱦᱚᱸ ᱟᱞᱮ ᱞᱮ ᱟᱱᱫᱳᱞᱚᱱᱟ ᱪᱤ ᱟᱨ ᱢᱚᱪᱟ ᱞᱮ ᱠᱷᱩᱞᱟᱹᱭᱟ, ᱢᱮᱱᱠᱷᱟᱱ ᱟᱞᱮ ᱦᱚᱸ ᱡᱮᱞ ᱨᱮᱠᱚ ᱥᱟᱢᱵᱟᱣ ᱞᱮᱭᱟ ᱢᱮᱱᱛᱮ ᱦᱚᱸᱠᱚ ᱢᱮᱱ ᱩᱛᱟᱹᱨ ᱞᱮᱜᱼᱟ᱾ ଆମେ ଇନା କଲା ମାନେ ଯଦି କମ୍ପ୍ଲେନ୍ କଲା ମାନେ କେସ୍ ଫେସ୍ ହେଇଯିବ, ନେଇଯିବେ, ପୁରେଇ ଦେବେ। ସେଇଗୁଡ଼ା ହେଲା ଗୁଡ଼ା ଆମେ ଡରିକିରି ଆମେ ତ ବାହାରେ କାମ ଦାମ କରି ଚଳୁଥିଲୁ। ଆମ ମା ମାନେ ଥିଲେ ଆଉ ଘରେ, ଆମେ ବେଙ୍ଗଲୋର କିଏ ଗୁଜୁରାଟ ଏମିତି କାମ କରିଥିଲୁ। ଏଇ କରୋନା ଯୋଗୁଁ ତ ଆମେ ପଳେଇ ଆସିଲୁ ନା। ପଳେଇ ଆସିଲା ବେଳେ ଯେ ଯେତିକି ପଇସା ଦେଲା ଆମେ ସେତିକିରେ ଚଳୁଛୁ। ଆଉ ବି ବହୁତ ଆମର ସେଠି ବିଜାଡ଼ିଆ ହେଲା କି ବଡ଼ ରାମଚନ୍ଦ୍ରପୁର, ବରାକାମୁଡ଼ା, ସମସ୍ତେ ଲୋକ ସେଠି ଯେତେବେଳେ ମିଟିଂ ଫିଟିଂ ହେଲା, ବାହାରିଆ ନେତା ଫେତା ମାନେ ବି ଆସିଥିଲେ, ସେମାନଙ୍କୁ ଯୋଗାଯୋଗ କଲେ, ସେଇ ନେତାମାନଙ୍କୁ ପଇସା ଦେଇଦେଲେ, ଆଉ ଆସିଲେନି ସେମାନେ। ତାପରେ ଆସ୍ତେ ଆସ୍ତେ ସେମାନେ ଉଠେଇ ନେଇଗଲେ ବି ପଇସା, ଡିପି ପଇସା। ସେମାନେ ବି ମୁହଁ ବନ୍ଦ ହେଇଗଲା ଯାହାର। ଆଉ ଯିଏ ଲାଷ୍ଟରେ ରହିଲେ, ତାପରେ ଆମେ ରହିଲୁ। ଆମକୁ ଯେତିକି ଦେଲା ଆମେ ଉଠିକିରି ଗୋଟେ ଜାଗା ଦେଇଛି ଯେଉଁ ଗଭର୍ଣ୍ଣମେଣ୍ଟ 5 ଡିସମିଲ୍ ଲେଖା, ସେଇଠି ଅଛୁ, ଆଉ କ'ଣ କରିବୁ? ᱡᱟᱦᱟᱸ ᱛᱤᱱᱟᱹᱝ ᱜᱮ ᱯᱚᱨᱤᱵᱟᱨ ᱱᱚᱰᱮ ᱠᱷᱚᱱ ᱠᱚ ᱵᱤᱥᱛᱷᱟᱯᱤᱛ ᱟᱠᱟᱱᱟ, ᱡᱮᱛᱮ ᱦᱚᱲᱟᱜ ᱢᱤᱢᱤᱫᱴᱟᱹᱜ ᱠᱟᱹᱦᱱᱤ ᱵᱮᱱᱟᱜᱼᱟ᱾ ᱚᱱᱟ ᱤᱫᱤ ᱠᱟᱛᱮ ᱡᱮᱛᱮ ᱵᱟᱝᱞᱮ ᱩᱫᱩᱜ ᱫᱟᱲᱮᱭᱟᱯᱮ ᱠᱟᱱᱟ᱾ ᱟᱨ ᱱᱚᱰᱮ ᱡᱟᱦᱟᱸᱭ ᱠᱚ ᱵᱤᱥᱛᱷᱟᱯᱤᱛ ᱟᱠᱟᱱᱟ, ᱱᱩᱠᱩ ᱫᱚᱠᱚ ᱪᱷᱤᱱᱪᱷᱚᱛᱚᱨ ᱩᱛᱟᱹᱨ ᱟᱠᱟᱱᱟ᱾ ᱱᱩᱱᱟᱹᱜ ᱱᱚᱝᱠᱟᱱ ᱥᱛᱷᱤᱛᱤ ᱨᱮ ᱢᱮᱱᱟᱜ ᱠᱚᱣᱟ ᱫᱚ ᱟᱠᱚᱨᱮᱱ ᱜᱤᱫᱽᱨᱟᱹ ᱯᱤᱫᱽᱨᱟᱹ ᱦᱚᱸ ᱦᱤᱡᱩᱜ ᱠᱟᱱ ᱥᱚᱢᱚᱭ ᱨᱮ ᱚᱞᱚᱜ ᱯᱟᱲᱦᱟᱣ ᱞᱟᱹᱜᱤᱫ ᱦᱚᱸᱠᱚ ᱢᱩᱥᱠᱤᱞ ᱩᱛᱟᱹᱨᱚᱜᱼᱟ᱾ ᱪᱤᱠᱟᱹᱛᱮ ᱪᱮ ᱟᱠᱚᱣᱟᱜ ᱯᱟᱴᱟ ᱯᱚᱛᱚᱨ ᱦᱚᱸ ᱪᱮᱫ ᱦᱚᱸ ᱵᱟᱹᱱᱩᱜ ᱟᱠᱟᱫᱟ᱾ ᱡᱟᱦᱟᱸᱭ ᱠᱚ ᱯᱩᱭᱥᱟᱹ ᱵᱟᱝ ᱠᱚ ᱧᱟᱢ ᱟᱠᱟᱫᱼᱟ, ᱩᱱᱠᱩ ᱫᱚ ᱯᱩᱭᱥᱟᱹ ᱠᱚ ᱧᱟᱢᱟ ᱢᱮᱱᱛᱮ ᱨᱮ ᱪᱮᱫ ᱦᱚᱸ ᱵᱷᱚᱨᱥᱟ ᱜᱮ ᱵᱟᱹᱱᱩᱜ ᱟᱠᱟᱫᱟ᱾ ᱪᱮᱠᱟᱛᱮ ᱪᱮ ᱚᱯᱷᱤᱥᱚᱨ ᱠᱚ ᱢᱟᱲᱟᱝ ᱫᱚ ᱟᱹᱰᱤ ᱞᱟᱜᱟᱛᱟᱨ ᱠᱚ ᱦᱤᱡᱩᱜ ᱠᱟᱱ ᱛᱟᱦᱮᱸᱫᱚᱜ, ᱢᱮᱱᱠᱷᱟᱱ ᱡᱟᱦᱟᱸ ᱞᱮᱠᱟ ᱠᱚ ᱵᱤᱥᱛᱷᱟᱯᱤᱛᱚ ᱟᱠᱟᱱᱟ, ᱤᱱᱟᱹ ᱛᱟᱭᱚᱢ ᱫᱚ ᱚᱯᱷᱤᱥᱚᱨ ᱠᱚ ᱧᱮᱞ ᱜᱮ ᱵᱟᱝ ᱠᱚ ᱧᱮᱞ ᱧᱟᱢᱚᱜ ᱠᱟᱱᱟ᱾ ᱱᱚᱣᱟ ᱱᱤᱭᱩᱡᱽ ᱠᱚᱵᱷᱚᱨ ᱵᱷᱤᱛᱤᱨ ᱨᱮ ᱢᱤᱫᱴᱟᱝ ᱠᱩᱲᱤ ᱜᱤᱫᱽᱨᱟᱹ ᱥᱟᱞᱟᱜ ᱞᱤᱧ ᱧᱟᱯᱟᱢ ᱞᱮᱱᱟ, ᱡᱟᱦᱟᱸᱭ ᱫᱚ ᱢᱤᱱᱟ ᱠᱩᱢᱟᱨᱤ ᱜᱚᱰᱥᱚᱨᱟᱠ ᱢᱮᱱᱛᱮ ᱧᱩᱛᱩᱢᱟᱭᱟ᱾ ᱟᱨ ᱱᱩᱭ ᱨᱤᱱ ᱟᱯᱟᱛ ᱫᱚᱭ ᱟᱹᱰᱤ ᱫᱤᱱ ᱢᱟᱲᱟᱝ ᱨᱮᱜᱮᱭ ᱵᱚᱸᱜᱟ ᱟᱠᱟᱱᱟ᱾ ᱟᱨ ᱱᱩᱭ ᱜᱤᱫᱽᱨᱟᱹ ᱫᱚ ᱵᱟᱭ ᱵᱟᱰᱟᱭᱟ ᱱᱚᱣᱟ ᱵᱤᱥᱛᱷᱟᱯᱤᱛ ᱤᱫᱤ ᱠᱟᱛᱮᱫ ᱟᱭᱟᱜ ᱟᱜᱟᱢ ᱫᱚ ᱧᱩᱛᱟᱹᱛ ᱜᱮᱭᱟ ᱢᱮᱱᱛᱮ᱾ ᱮᱱᱛᱮ ᱨᱮᱦᱚᱸ ᱟᱡ ᱥᱟᱞᱟᱜ ᱨᱚᱯᱚᱲ ᱜᱷᱟᱹᱲᱤᱡ ᱫᱚ ᱢᱤᱫᱴᱟᱝ ᱟᱭᱟᱜ ᱪᱮᱦᱨᱟ ᱨᱮ ᱥᱢᱟᱭᱤᱞ ᱛᱟᱦᱮᱸ ᱠᱟᱱ ᱜᱮᱭᱟ᱾ ᱱᱩᱭ ᱜᱤᱫᱽᱨᱟᱹ ᱚᱲᱟᱜ ᱨᱮᱫᱚ ᱟᱴ ᱡᱚᱱ ᱢᱮᱱᱟᱜ ᱟᱠᱟᱫ ᱠᱚᱣᱟ, ᱡᱟᱦᱟᱸ ᱫᱚ ᱟᱡ ᱜᱮ ᱢᱟᱨᱟᱝᱟ ᱟᱨ ᱟᱡ ᱵᱩᱰᱤ ᱟᱭᱳ ᱦᱚᱸ ᱢᱤᱫᱴᱟᱝ ᱢᱮᱱᱟᱜ ᱟᱠᱟᱫᱮᱭᱟ᱾ ᱟᱨ ᱱᱩᱭ ᱜᱤᱫᱽᱨᱟᱹ ᱟᱜ ᱪᱮᱦᱨᱟ ᱠᱷᱚᱱ ᱵᱟᱰᱟᱭᱚᱜ ᱠᱟᱱᱟ ᱫᱚ ᱟᱵᱚ ᱟᱹᱫᱤᱵᱟᱹᱥᱤ ᱦᱚᱲ ᱫᱚ ᱛᱤᱱᱟᱹᱜ ᱵᱚ ᱥᱚᱨᱚᱲ ᱜᱮᱭᱟ ᱢᱮᱱᱛᱮ᱾ ᱟᱞᱮ ᱥᱚᱵᱮᱱ ᱫᱚ ᱟᱴ ᱡᱚᱱ ᱢᱮᱱᱟᱜ ᱞᱮᱭᱟ᱾ ᱟᱴ ᱡᱚᱱ ᱢᱮᱱᱟᱜ ᱯᱮᱭᱟ? ᱢᱟᱱᱮ ᱟᱢᱟᱜ ᱵᱟᱯᱟ ᱫᱚ ᱵᱟᱝ ᱜᱮ? ᱤᱧᱟᱹᱜ ᱵᱟᱯᱟ ᱵᱟᱝ ᱜᱮ, ᱤᱧᱟᱹᱜ ᱫᱟᱹᱣᱲᱟᱹ ᱵᱟᱝ ᱜᱮ᱾ ᱦᱩᱣᱟᱱ ᱠᱚ ᱠᱚᱭ ᱵᱟᱝ ᱠᱚ᱾ ᱦᱩᱣᱟᱱ ᱠᱤᱱ ᱥᱚᱵᱮᱱ ᱠᱚᱭ ᱛᱟᱹᱠᱤᱱ ᱦᱩᱰᱤᱧ ᱚᱠᱛᱚ ᱨᱮ ᱟᱧ ᱜᱮ ᱢᱟᱨᱟᱝ᱾ ᱟᱞᱮ ᱜᱮ ᱠᱟᱠᱚ ᱢᱟᱞᱮ ᱛᱟᱦᱮᱱᱟ, ᱟᱞᱮ ᱫᱚ ᱠᱟᱞᱮ ᱫᱟᱱ᱾ ᱡᱮᱥᱯᱤ ᱛᱮ ᱰᱚᱡᱚᱨ ᱨᱟᱹᱯᱩᱫ ᱠᱮᱫᱟ, ᱠᱟᱯᱟᱨ ᱠᱚ ᱠᱟᱜ ᱟᱝᱜᱩ ᱨᱮᱭᱟᱜ ᱞᱮ, ᱴᱟᱭᱤᱞ ᱠᱚ ᱠᱟ ᱠᱩᱱᱴᱮ ᱠᱚ ᱵᱩᱜᱤ ᱞᱮᱠᱟ ᱠᱟᱜ ᱚᱞᱮ ᱨᱮᱭᱟᱜ ᱞᱮ, ᱟᱞᱮ ᱥᱩᱭᱮ ᱛᱮᱞᱮ ᱟᱝᱜᱩᱭ ᱛᱮᱱ ᱢᱮᱱᱛᱮ ᱞᱮ ᱠᱟᱡᱮ ᱛᱮᱱ ᱠᱟᱜ ᱢᱟᱱᱟ ᱛᱮᱸᱜᱮᱱᱟ ᱦᱚ ᱠᱚ ᱮᱸᱰᱮ ᱠᱚ ᱵᱚᱞᱚ ᱞᱮᱱᱟ, ᱤᱱᱠᱩ ᱩᱫᱩᱨ ᱟᱛᱚᱢ ᱠᱟᱜ ᱠᱮᱫ ᱛᱮᱠᱚ ᱨᱟᱹᱯᱩᱫ ᱠᱮᱫᱟ᱾ ᱩᱱᱠᱩ ᱡᱟᱠ ᱞᱮ ᱩᱫᱩᱨ ᱮᱲᱟ ᱠᱮᱫ ᱠᱚᱣᱟ, ᱮᱢᱟᱱ ᱠᱮᱫ ᱠᱚᱣᱟ ᱮᱱᱛᱮ᱾ ᱤᱱᱠᱟᱹ ᱰᱚᱡᱚᱨ ᱨᱟᱹᱯᱩᱫ ᱜᱮ ᱠᱩᱱᱴᱮ ᱠᱚ ᱥᱚᱵᱮ ᱨᱟᱹᱯᱩᱫ ᱪᱟᱵᱟᱜ ᱞᱮᱭᱟ ᱥᱚᱵᱮ᱾ ᱟᱪᱪᱷᱟ, ᱟᱢᱟᱜ ᱵᱟᱵᱟ ᱧᱩᱛᱩᱢ ᱫᱚ ᱪᱮᱫ? ᱤᱧᱟᱹᱜ ᱵᱟᱯᱟ ᱧᱩᱛᱩᱢ ᱫᱚ ᱨᱩᱯᱟ ᱥᱤᱝ ᱜᱚᱰᱥᱨᱟ᱾ ᱨᱩᱯᱟ ᱥᱤᱝ? ᱜᱚᱰᱥᱨᱟ᱾ ᱜᱚᱰᱥᱨᱟ᱾ ᱟᱢᱟᱜ ᱧᱩᱛᱩᱢ? ᱢᱤᱱᱟ ᱠᱩᱢᱟᱨᱤ ᱜᱚᱰᱥᱨᱟ᱾ ᱚᱱᱟ ᱮᱭᱟᱭ ᱜᱚᱴᱟᱝ ᱴᱚᱞᱟ ᱨᱤᱱ ᱥᱟᱱᱟᱢ ᱟᱹᱫᱤᱵᱟᱹᱥᱤ ᱦᱚᱲ ᱠᱚᱫᱚ ᱱᱤᱛᱚᱜ ᱥᱟᱠᱟᱢ ᱫᱟᱹᱛᱟᱹᱱᱤ ᱟᱹᱠᱷᱨᱤᱧ ᱠᱟᱛᱮᱫ ᱜᱮᱠᱚ ᱟᱹᱥᱩᱞᱚᱜ ᱠᱟᱱᱟ ᱢᱮᱱᱛᱮ ᱠᱚ ᱢᱮᱱ ᱦᱚᱪᱚ ᱠᱮᱜᱼᱟ᱾ ᱟᱨ ᱱᱚᱝᱠᱟ ᱦᱚᱸ ᱛᱟᱨᱟ ᱫᱚᱠᱚ ᱢᱮᱱ ᱦᱚᱪᱚ ᱠᱮᱜᱼᱟ, ᱡᱟᱦᱟᱸᱭ ᱠᱚ ᱥᱟᱺᱜᱤᱧ ᱧᱚᱜ ᱠᱚ ᱥᱮᱱ ᱟᱠᱟᱱᱟ, ᱩᱱᱠᱩ ᱫᱚ ᱟᱠᱚᱣᱟᱜ ᱵᱩᱨᱩ ᱦᱚᱸ ᱵᱟᱝ ᱠᱚ ᱨᱟᱠᱟᱵ ᱦᱚᱪᱚ ᱟᱠᱚ ᱠᱟᱱᱟ ᱢᱮᱱᱛᱮ ᱠᱚ ᱢᱮᱱ ᱦᱚᱪᱚ ᱠᱮᱜᱼᱟ᱾ ᱱᱚᱝᱠᱟᱱ ᱵᱤᱥᱛᱷᱟᱯᱤᱛ ᱜᱷᱚᱴᱚᱱᱟ ᱠᱟᱛᱮᱫ ᱵᱟᱝ ᱠᱚ ᱛᱷᱚᱭᱛᱟᱱ ᱟᱠᱟᱱ ᱟᱹᱰᱤᱜᱟᱱ ᱜᱷᱚᱴᱚᱱᱟ ᱢᱮᱱᱟᱜ ᱟᱠᱟᱫᱟ᱾ ᱢᱮᱱᱠᱷᱟᱱ ᱱᱚᱣᱟ ᱜᱷᱚᱴᱚᱱᱟ ᱠᱚᱨᱮ ᱠᱷᱚᱱ ᱧᱮᱞᱮᱫ ᱠᱷᱟᱱ ᱟᱵᱚ ᱟᱹᱫᱤᱵᱟᱹᱥᱤ ᱦᱚᱲ ᱫᱚ ᱪᱮᱫ ᱞᱮᱠᱟ ᱡᱳᱨ ᱡᱚᱵᱚᱨᱡᱚᱥ ᱠᱟᱛᱮᱫ ᱠᱚ ᱵᱤᱥᱛᱷᱟᱯᱤᱛᱚᱭᱮᱫ ᱵᱚᱱᱟ ᱢᱮᱱᱛᱮ᱾ ᱱᱚᱰᱮ ᱤᱠᱟᱹ ᱞᱮ ᱠᱷᱚᱡᱚᱜᱼᱟ ᱫᱚ ᱡᱮᱛᱮ ᱦᱚᱲᱟᱜ ᱠᱟᱛᱷᱟ ᱟᱨ ᱵᱟᱝᱢᱟ ᱡᱮᱛᱮ ᱦᱚᱲᱟᱜ ᱪᱤᱛᱟᱹᱨ ᱵᱟᱝᱞᱮ ᱩᱫᱩᱜ ᱫᱟᱲᱮᱭᱟᱜ ᱠᱟᱱᱟ᱾ ᱟᱨ ᱱᱮᱦᱚᱨ ᱛᱟᱦᱮᱱ ᱠᱟᱱᱟ, ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱡᱟᱹᱨᱩᱲ ᱮᱢᱚᱜ ᱯᱮ᱾ ᱦᱟᱹᱛᱤᱵᱟᱹᱨᱤ ᱰᱮᱢ ᱠᱷᱚᱱᱟᱜ ᱠᱮᱢᱨᱟᱢᱮᱱ ᱮᱥ ᱠᱮ ᱢᱩᱨᱢᱩ ᱥᱟᱶ ᱤᱧ ᱨᱚᱢᱮᱥ ᱥᱚᱨᱮᱱ, ᱦᱚ ᱥᱟᱱᱛᱟᱲᱤ ᱱᱤᱭᱩᱡᱽ᱾